ᱡᱚᱦᱟᱨ ᱜᱮ, ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱛᱤᱦᱤᱧ ᱫᱚ ᱦᱮᱡ ᱥᱮᱴᱮᱨ ᱦᱩᱭ ᱠᱟᱱᱟ ᱯᱚᱪᱷᱤᱢ ᱵᱟᱝᱞᱟ ᱯᱚᱱᱚᱛ ᱵᱟᱸᱠᱩᱲᱟ ᱡᱮᱞᱟ ᱠᱷᱟᱛᱲᱟ ᱨᱮᱭᱟᱜ ᱮᱠᱮᱵᱟᱨᱮ ᱠᱷᱟᱛᱲᱟ ᱮᱥᱰᱤᱮᱢ ᱢᱳᱲ ᱥᱟᱢᱟᱝ ᱨᱮ᱾ ᱟᱨ ᱱᱚᱰᱮ ᱱᱟᱣᱟ ᱢᱤᱫᱴᱟᱝ ᱠᱟᱹᱢᱤ ᱦᱚᱨᱟ ᱥᱟᱵ ᱥᱟᱯᱲᱟᱣ ᱮᱱᱟ, ᱡᱟᱦᱟᱸ ᱫᱚ ᱴᱨᱟᱭᱵᱳᱯᱮᱛᱷ ᱪᱮᱨᱤᱴᱮᱵᱚᱞ ᱰᱤᱥᱯᱮᱱᱥᱟᱨᱤ᱾ ᱥᱤᱞᱤ ᱯᱟᱛᱷᱟᱢ ᱨᱮᱭᱟᱜ ᱥᱟᱹᱦᱤ ᱡᱩᱦᱤ ᱛᱮ ᱱᱚᱰᱮ ᱢᱤᱫᱴᱟᱝ ᱟᱹᱰᱤ ᱜᱚᱱᱚᱝᱟᱱ ᱠᱟᱹᱢᱤ ᱦᱚᱨᱟ ᱛᱤᱦᱤᱧ ᱥᱟᱫᱷᱩ ᱨᱟᱢᱪᱟᱸᱫᱽ ᱢᱩᱨᱢᱩᱣᱟᱜ ᱡᱟᱱᱟᱢ ᱢᱟᱦᱟ ᱨᱮ ᱱᱚᱝᱠᱟᱱᱟᱜ ᱠᱟᱹᱢᱤ ᱦᱚᱨᱟ ᱥᱟᱵ ᱮᱱᱟ᱾ ᱱᱚᱰᱮᱱᱟᱜ ᱱᱚᱣᱟ ᱪᱤᱛᱟᱹᱨ ᱠᱚᱵᱚᱱ ᱧᱮᱞᱟ, ᱱᱚᱰᱮ ᱟᱹᱰᱤᱜᱟᱱ ᱢᱟᱱᱚᱛᱟᱱ ᱜᱚᱢᱠᱮ ᱠᱚᱠᱚ ᱥᱮᱴᱮᱨ ᱞᱮᱱᱟ ᱱᱚᱣᱟ ᱥᱟᱫᱷᱩ ᱨᱟᱢᱪᱟᱸᱫᱽ ᱢᱩᱨᱢᱩᱣᱟᱜ ᱡᱟᱱᱟᱢ ᱢᱟᱦᱟ ᱢᱟᱱᱟᱣ ᱟᱠᱷᱲᱟ ᱨᱮ᱾ ᱟᱨ ᱚᱠᱟ ᱞᱮᱠᱟᱱᱟᱜ ᱩᱭᱦᱟᱹᱨ ᱵᱷᱟᱵᱽᱱᱟ ᱜᱮ ᱵᱟᱝ ᱱᱚᱣᱟ ᱟᱠᱷᱲᱟ ᱛᱟᱞᱟ ᱠᱷᱚᱱᱟᱜ ᱥᱚᱫᱚᱨ ᱟᱠᱟᱱᱟ, ᱥᱟᱶ ᱥᱟᱶᱛᱮ ᱱᱤᱭᱩ ᱱᱟᱣᱟ ᱡᱮᱱᱟᱨᱮᱥᱚᱱ ᱠᱚ ᱛᱤᱱᱟᱹᱜ ᱜᱟᱱ ᱟᱵᱚᱨᱮᱱ ᱟᱹᱜᱤᱞ ᱦᱟᱯᱲᱟᱢ ᱠᱚ ᱢᱟᱱᱟᱣ ᱟᱠᱷᱲᱟ ᱨᱮᱠᱚ ᱥᱮᱴᱮᱨᱚᱜ ᱠᱟᱱᱟ, ᱛᱤᱱᱟᱹᱜ ᱜᱟᱱ ᱜᱮ ᱵᱟᱝ ᱟᱯᱱᱟᱨ ᱨᱮᱱ ᱦᱟᱯᱲᱟᱢ ᱠᱚᱣᱟᱜ ᱠᱟᱛᱷᱟ ᱥᱟᱵ ᱨᱟᱠᱟᱵ ᱛᱟᱞᱟᱛᱮ ᱟᱜᱟᱢ, ᱡᱟᱦᱟᱸ ᱫᱚ ᱥᱟᱱᱛᱟᱲ ᱥᱟᱶᱛᱟ ᱨᱮᱭᱟᱜ ᱱᱟᱯᱟᱭ ᱰᱟᱦᱟᱨ ᱪᱟᱪᱚ ᱞᱟᱦᱟᱭ ᱞᱟᱹᱜᱤᱫ ᱛᱮ ᱩᱭᱦᱟᱹᱨ ᱵᱷᱟᱵᱽᱱᱟ ᱠᱚ ᱥᱚᱫᱚᱨ ᱫᱟ᱾ ᱱᱚᱣᱟ ᱟᱠᱷᱲᱟ ᱛᱟᱞᱟ ᱠᱷᱚᱱ ᱚᱱᱟ ᱥᱚᱫᱚᱨ ᱠᱟᱱᱟ᱾ ᱥᱟᱶ ᱥᱟᱶᱛᱮ ᱴᱨᱟᱭᱵᱟᱞ ᱠᱚᱣᱟᱜ ᱡᱟᱦᱟᱸ ᱢᱮᱰᱤᱥᱤᱱ ᱠᱚ ᱢᱮᱱᱟᱜᱼᱟ, ᱴᱨᱟᱭᱵᱟᱞ ᱠᱚ ᱞᱟᱹᱜᱤᱫ ᱠᱚᱣᱟᱜ ᱩᱭᱦᱟᱹᱨ ᱵᱷᱟᱵᱽᱱᱟ ᱨᱮ ᱡᱟᱦᱟᱸ ᱠᱚ ᱨᱟᱱ ᱠᱚ ᱢᱮᱱᱟᱜᱼᱟ, ᱱᱚᱣᱟ ᱠᱚᱦᱚᱸ ᱛᱟᱭᱚᱢ ᱫᱟᱨᱟᱢ ᱱᱚᱰᱮ ᱢᱤᱫᱴᱟᱝ ᱡᱟᱦᱟᱸ ᱰᱤᱥᱯᱮᱱᱥᱟᱨᱤ ᱠᱷᱩᱞᱟᱹᱣ ᱠᱟᱱᱟ, ᱪᱮᱨᱤᱴᱮᱵᱚᱞ ᱰᱤᱥᱯᱮᱱᱥᱟᱨᱤ, ᱱᱚᱣᱟ ᱛᱟᱞᱟ ᱠᱷᱚᱱᱟᱜ ᱱᱚᱰᱮ ᱵᱤᱱ ᱜᱚᱱᱚᱝ ᱛᱮ ᱨᱟᱱ ᱠᱚ ᱮᱢ ᱠᱟᱛᱮ ᱜᱚᱲᱚ ᱥᱚᱯᱚᱦᱚᱫ ᱠᱚ ᱧᱟᱢᱟ ᱢᱮᱱᱛᱮ ᱱᱚᱰᱮ ᱵᱟᱰᱟᱭᱚᱜ ᱠᱟᱱᱟ᱾ ᱱᱚᱣᱟ ᱥᱤᱞᱤ ᱯᱟᱛᱷᱟᱢ ᱨᱮᱱ ᱥᱟᱥᱟᱯᱲᱟᱣᱤᱡ ᱢᱟᱱᱚᱛᱟᱱ ᱠᱚᱞᱮᱱᱫᱨᱚᱱᱟᱛᱷ ᱢᱟᱱᱰᱤ ᱱᱚᱣᱟ ᱠᱚᱨᱮᱱᱟᱜ ᱠᱟᱛᱷᱟᱭ ᱥᱚᱫᱚᱨ ᱠᱟᱫᱟ᱾ ᱥᱟᱶ ᱥᱟᱶᱛᱮ ᱱᱤᱛ ᱚᱠᱛᱚ ᱨᱮ ᱡᱟᱦᱟᱸᱭ ᱱᱚᱣᱟ ᱥᱤᱞᱤ ᱯᱟᱛᱷᱟᱢᱮ ᱥᱟᱯᱲᱟᱣ ᱤᱫᱤᱭᱮᱫ ᱟᱨ ᱥᱟᱶᱛᱮ ᱱᱚᱣᱟ ᱴᱨᱟᱭᱵᱳᱯᱮᱛᱷ ᱪᱮᱨᱤᱴᱮᱵᱚᱞ ᱰᱤᱥᱯᱮᱱᱥᱟᱨᱤ ᱡᱟᱦᱟᱸᱭ ᱪᱟᱞᱟᱣ ᱤᱫᱤᱭᱮᱫ, ᱢᱟᱱᱚᱛᱟᱱ ᱥᱩᱨᱮᱱᱫᱨᱚᱱᱟᱛᱷ ᱢᱟᱱᱰᱤ ᱜᱚᱢᱠᱮ, ᱩᱱᱤ ᱦᱚᱸ ᱱᱚᱣᱟ ᱠᱚ ᱠᱟᱛᱷᱟᱭ ᱞᱟᱹᱭ ᱥᱚᱫᱚᱨ ᱠᱟᱫᱟ᱾ ᱫᱮᱞᱟ ᱮᱱᱠᱷᱟᱱ ᱚᱱᱟ ᱱᱤᱭᱩᱡᱽ ᱠᱚᱵᱚᱱ ᱧᱮᱞᱟ᱾ ᱴᱤᱱ ᱛᱟᱱᱟᱜ ᱨᱮ ᱩᱱᱠᱩ ᱠᱚ ᱫᱟᱜ ᱥᱮᱫ ᱨᱮ ᱪᱟᱯᱮᱭᱮᱫ ᱛᱟᱦᱮᱱᱟ ᱟᱨ ᱢᱮᱛᱷᱚᱰ ᱚᱱᱟ ᱫᱚᱠᱚ ᱜᱤᱰᱤᱭᱟ, ᱚᱱᱟ ᱫᱚ ᱯᱮᱨᱮᱡ ᱞᱮᱱᱠᱷᱟᱱ ᱜᱮ᱾ ᱟᱫᱚ ᱵᱚᱦᱚᱜ ᱨᱮ ᱫᱤᱯᱤᱞ ᱠᱟᱛᱮ ᱩᱱᱤ ᱢᱤᱫᱴᱮᱱ ᱢᱮᱛᱷᱚᱰ ᱢᱟᱹᱭᱡᱤ ᱚᱱᱟᱭ ᱜᱤᱰᱤᱭᱟ ᱠᱟᱛᱮ ᱮᱱᱮᱡ ᱥᱮᱨᱮᱧ ᱡᱟᱦᱟᱸ ᱫᱚ ᱦᱚᱲ ᱛᱟᱞᱟᱨᱮ᱾ ᱥᱟᱫᱷᱩ ᱨᱟᱢᱪᱚᱸᱫᱽᱨᱚ ᱢᱩᱨᱢᱩ ᱜᱚᱢᱠᱮᱭᱟᱜ ᱡᱟᱱᱟᱢ ᱢᱟᱦᱟ ᱨᱮ ᱡᱚᱛᱚ ᱵᱚᱱ ᱥᱮᱴᱮᱨ ᱠᱟᱱᱟ᱾ ᱟᱨ ᱛᱤᱱᱟᱹᱜ ᱟᱹᱰᱤ ᱡᱚᱛᱚ ᱡᱟᱣᱨᱟ ᱠᱟᱱᱟ ᱵᱚᱱ᱾ ᱟᱨ ᱱᱚᱰᱮ ᱨᱟᱹᱥᱠᱟᱹ ᱥᱟᱞᱟᱜ ᱢᱤᱫᱴᱟᱝ ᱯᱨᱳᱜᱨᱟᱢ ᱦᱩᱭᱮᱱᱟ, ᱤᱧ ᱦᱚᱸᱧ ᱥᱮᱴᱮᱨ ᱠᱟᱱᱟ᱾ ᱛᱚ ᱱᱚᱰᱮ ᱟᱹᱰᱤ ᱡᱟᱹᱥᱛᱤ ᱢᱟᱨᱟᱝ ᱢᱟᱨᱟᱝ ᱜᱚᱢᱠᱮ ᱦᱚᱲ ᱛᱟᱠᱚ ᱦᱮᱡ ᱠᱟᱱᱟ ᱠᱚ᱾ ᱛᱚ ᱵᱮᱥ ᱵᱷᱟᱜᱮ ᱜᱮ ᱦᱩᱭ ᱠᱟᱱᱟ᱾ ᱛᱮᱦᱮᱧ ᱫᱚ ᱥᱟᱱᱛᱟᱲ ᱥᱚᱢᱟᱡᱽ ᱨᱮᱱ ᱢᱚᱦᱟᱠᱚᱵᱤ ᱥᱟᱹᱫᱷᱩ ᱨᱟᱢᱪᱟᱸᱫᱽ ᱢᱩᱨᱢᱩᱣᱟᱜ 126 ᱥᱮᱨᱢᱟ ᱯᱩᱨᱟᱹᱣ ᱡᱟᱱᱟᱢ ᱢᱟᱦᱟ᱾ ᱟᱫᱚ ᱱᱚᱰᱮ ᱜᱮ ᱢᱟᱱᱟᱜ ᱠᱟᱱᱟ ᱚᱱᱠᱟ ᱫᱚ ᱵᱟᱝ, ᱱᱚᱣᱟ ᱫᱚ ᱜᱚᱴᱟ ᱵᱮᱝᱜᱚᱞ ᱡᱟᱠᱟᱛ ᱜᱮ ᱱᱚᱰᱮ ᱢᱟᱱᱟᱣ ᱮᱱᱟ᱾ ᱥᱮᱛᱟᱜ ᱨᱮᱦᱚᱸ ᱛᱟᱦᱮᱸ ᱠᱟᱱᱟ ᱥᱤᱞᱫᱟᱹ ᱨᱮ, ᱠᱟᱢᱟᱨᱵᱟᱸᱫᱤ ᱟᱛᱳ ᱨᱮ, ᱡᱟᱦᱟᱸ ᱫᱚ ᱥᱟᱹᱫᱷᱩ ᱨᱟᱢᱪᱟᱸᱫᱽ ᱢᱩᱨᱢᱩᱣᱟᱜ ᱡᱟᱱᱟᱢ ᱢᱟᱦᱟ, ᱚᱸᱰᱮ ᱫᱚ ᱥᱚᱨᱠᱟᱨᱤ ᱵᱷᱟᱵᱽᱛᱮ ᱚᱸᱰᱮ ᱢᱟᱱᱟᱣ ᱦᱩᱭᱱᱟ᱾ ᱥᱮᱛᱟᱜ 8ᱴᱟ ᱨᱤᱧ ᱚᱰᱚᱠ ᱟᱠᱟᱱᱟ, ᱚᱸᱰᱮ ᱢᱟᱱᱟᱣ ᱠᱟᱛᱮ ᱫᱟᱜ ᱛᱟᱭᱚᱢ ᱱᱚᱰᱮ ᱫᱚ ᱦᱮᱡ ᱦᱩᱭ ᱠᱟᱱᱟ᱾ ᱱᱚᱰᱮ ᱫᱚ ᱥᱤᱞᱤ ᱢᱤᱫᱴᱮᱱ ᱯᱟᱛᱷᱟᱢ, ᱥᱤᱞᱤ ᱢᱮᱱᱛᱮ ᱫᱚ ᱟᱹᱰᱤ ᱪᱷᱮᱡ ᱵᱮᱡ ᱢᱤᱫᱴᱮᱱ ᱠᱟᱛᱷᱟ ᱵᱩᱡᱷᱟᱹᱜᱚᱜᱼᱟ᱾ ᱢᱟᱱᱮ ᱥᱤᱞᱤ ᱞᱮᱠᱟᱱ ᱠᱩᱲᱤ ᱫᱟᱹᱭᱱᱟ ᱠᱚᱞᱚᱢ ᱠᱟᱹᱴᱷᱤ ᱠᱚᱲᱟ ᱛᱟᱞᱟ ᱠᱩᱲᱤ ᱟᱠᱷᱲᱟ ᱛᱮᱠᱤᱱ ᱯᱟᱨᱚᱢ ᱪᱟᱞᱟᱣᱮᱱ᱾ ᱢᱟᱱᱮ ᱱᱚᱜᱼᱚ ᱱᱚᱝᱠᱟ ᱫᱤᱥ ᱦᱩᱫᱤᱥ ᱠᱟᱛᱮ ᱜᱮ ᱥᱤᱞᱤ ᱨᱮᱱᱟᱜ ᱧᱩᱛᱩᱢ᱾ ᱟᱨ ᱛᱮᱦᱮᱧ 43 ᱵᱚᱪᱷᱚᱨ, ᱢᱟᱱᱮ 43 ᱥᱮᱨᱢᱟ ᱯᱩᱨᱟᱹᱣ ᱥᱤᱞᱤ ᱟᱨᱚ ᱱᱟᱣᱟ ᱜᱟᱨᱛᱮ ᱩᱪᱷᱟᱹᱱᱚᱜ ᱮᱦᱚᱵ ᱟᱠᱟᱱᱟ᱾ ᱱᱟᱣᱟ ᱜᱟᱨ ᱛᱮᱫᱚ ᱵᱟᱝ, 43 ᱥᱮᱨᱢᱟ ᱨᱮᱱᱟᱜ ᱫᱚ ᱱᱟᱣᱟ, ᱢᱮᱱᱠᱷᱟᱱ ᱮᱛᱚᱦᱚᱵ ᱠᱷᱚᱱ ᱱᱚᱜᱼᱚᱭ ᱢᱤᱫ ᱞᱟᱹᱜᱟᱹᱲ ᱡᱮ ᱩᱪᱷᱟᱹᱱᱚᱜ ᱠᱟᱱᱟ, ᱡᱟᱦᱟᱸ ᱡᱚᱠᱷᱚᱱ ᱥᱟᱱᱛᱟᱲ ᱥᱟᱶᱛᱟ ᱨᱮ ᱥᱟᱱᱟᱢ ᱯᱟᱛᱷᱟᱢ ᱠᱚ ᱢᱤᱫ ᱢᱤᱫ ᱛᱮ ᱵᱚᱞᱚ ᱵᱟᱭᱮᱱᱟ, ᱚᱱᱠᱟᱱ ᱚᱠᱛᱮ ᱱᱚᱣᱟ ᱥᱤᱞᱤ ᱱᱤᱛ ᱦᱚᱸ ᱡᱤᱭᱟᱹᱣ ᱢᱮᱱᱟᱜᱼᱟ᱾ ᱟᱨ ᱚᱱᱟ ᱨᱮᱱᱟᱜ ᱜᱮ ᱵᱨᱟᱧᱪ ᱚᱯᱷᱤᱥ ᱥᱮ ᱥᱟᱠᱷᱟ ᱚᱯᱷᱤᱥ ᱱᱚᱰᱮ ᱠᱷᱟᱛᱲᱟ ᱨᱮ ᱵᱮᱱᱟᱣ ᱦᱩᱭ ᱠᱟᱱᱟ᱾ ᱱᱚᱰᱮ ᱥᱩᱨᱮᱱᱫᱨᱚᱱᱟᱛᱷ ᱢᱟᱱᱰᱤ, ᱱᱤᱭᱟᱹ ᱦᱟᱹᱞᱤ ᱫᱚ ᱩᱱᱤ ᱥᱟᱥᱟᱯᱲᱟᱣᱤᱡ ᱤᱧ ᱫᱚᱦᱚ ᱟᱠᱟᱫᱮᱭᱟ, ᱤᱧ ᱫᱚ ᱢᱟᱨᱟᱝ ᱥᱟᱥᱟᱯᱲᱟᱣᱤᱡ ᱞᱮᱠᱟᱛᱮ᱾ ᱩᱱᱤᱭᱟᱜ ᱥᱟᱹᱦᱤ ᱡᱩᱦᱤ ᱛᱮᱜᱮ ᱛᱮᱦᱮᱧ ᱱᱚᱰᱮ ᱠᱷᱟᱛᱲᱟ ᱨᱮ ᱥᱟᱹᱫᱷᱩ ᱨᱟᱢᱪᱟᱸᱫᱽ ᱢᱩᱨᱢᱩᱣᱟᱜ ᱡᱟᱱᱟᱢ ᱢᱟᱦᱟ ᱢᱟᱱᱟᱣ ᱦᱩᱭᱱᱟ᱾ ᱟᱨ ᱚᱱᱟ ᱪᱮᱨᱤᱴᱮᱵᱚᱞ ᱰᱤᱥᱯᱮᱱᱥᱟᱨᱤ, ᱚᱱᱟ ᱫᱚ ᱥᱮᱛᱟᱜ ᱨᱮ, ᱚᱱᱟ ᱫᱚ ᱤᱧ ᱦᱚᱸ ᱵᱟᱹᱧ ᱦᱮᱡ ᱧᱟᱢ ᱟᱠᱟᱫᱟ᱾ ᱟᱫᱚ ᱪᱮᱨᱤᱴᱮᱵᱚᱞ ᱰᱤᱥᱯᱮᱱᱥᱟᱨᱤ ᱡᱟᱦᱟᱸ ᱫᱚ ᱥᱚᱨᱯᱷᱟ ᱛᱮ ᱵᱤᱱ ᱜᱚᱱᱚᱝ ᱛᱮ ᱱᱚᱰᱮ ᱟᱹᱰᱤ ᱧᱩᱛᱩᱢᱟᱱ ᱰᱟᱠᱛᱟᱨ ᱵᱟᱹᱵᱩ ᱠᱚ ᱫᱩᱲᱩᱵᱼᱟ᱾ ᱚᱠᱟ ᱚᱠᱟ ᱦᱤᱞᱳᱜ ᱠᱚ ᱫᱩᱲᱩᱵᱼᱟ, ᱚᱱᱟ ᱨᱮᱱᱟᱜ ᱞᱤᱥᱴ ᱫᱚ ᱵᱟᱹᱧ ᱵᱩᱡᱽ ᱫᱟᱲᱮ ᱠᱟᱣᱫᱟ, ᱛᱚᱵᱮ ᱠᱚ ᱫᱩᱲᱩᱵᱼᱟ ᱱᱚᱰᱮ, ᱱᱚᱰᱮ ᱠᱷᱚᱱ ᱪᱤᱠᱤᱛᱥᱟ ᱪᱟᱞᱟᱜᱼᱟ᱾ ᱚᱱᱟ ᱥᱟᱶᱛᱮ ᱥᱤᱞᱤ ᱨᱮᱱᱟᱜ ᱚᱯᱷᱤᱥ ᱢᱟ ᱢᱮᱱᱟᱜ ᱜᱮ ᱱᱚᱰᱮ ᱜᱮ ᱠᱷᱟᱛᱲᱟ ᱨᱮ᱾ ᱥᱤᱞᱤ ᱯᱟᱦᱴᱟ ᱠᱷᱚᱱ ᱥᱟᱱᱟᱢ ᱦᱚᱲ ᱡᱟᱦᱟᱸ ᱡᱚᱠᱷᱚᱱ ᱥᱟᱱᱛᱟᱲᱤ ᱯᱟᱹᱨᱥᱤ ᱥᱟᱶᱦᱮᱫ ᱪᱟᱨᱪᱟ ᱟᱹᱰᱤ ᱡᱳᱨ ᱮᱦᱚᱵ ᱟᱠᱟᱱᱟ, ᱡᱟᱦᱟᱸ ᱡᱚᱠᱷᱚᱱ ᱢᱤᱫ ᱥᱚᱢᱚᱭ ᱫᱚ ᱡᱟᱦᱟᱸ ᱟᱵᱚ ᱱᱚᱣᱟ ᱥᱟᱱᱛᱟᱲ ᱯᱟᱹᱨᱥᱤ ᱥᱟᱶᱦᱮᱫ ᱤᱫᱤ ᱠᱟᱛᱮ ᱦᱚᱲ ᱠᱚ ᱦᱩᱦᱩᱭᱮᱫ ᱛᱟᱦᱮᱱᱟ, ᱟᱫᱚ ᱚᱱᱟ ᱚᱠᱛᱚ ᱠᱷᱚᱱ ᱱᱤᱛ ᱫᱚ ᱯᱟᱹᱨᱥᱤ ᱥᱟᱶᱦᱮᱫ ᱡᱟᱦᱟᱸ ᱠᱤᱥᱟᱹᱬ ᱪᱟᱞᱟᱜ ᱠᱟᱱᱟ, ᱛᱮᱦᱮᱧ ᱟᱵᱚ ᱯᱚᱪᱷᱤᱢ ᱵᱟᱝᱞᱟ ᱨᱮ, ᱯᱚᱪᱷᱤᱢ ᱵᱟᱝᱞᱟ ᱫᱚ ᱵᱟᱝ, ᱵᱷᱟᱨᱚᱛ ᱡᱟᱠᱟᱛ ᱨᱮ 14ᱴᱤ ᱡᱮᱜᱮᱛ ᱵᱤᱨᱫᱟᱹᱜᱟᱲ ᱨᱮ ᱥᱟᱱᱛᱟᱲᱤ ᱯᱟᱹᱨᱥᱤ ᱛᱮ ᱚᱞᱚᱜ ᱯᱟᱲᱦᱟᱣ ᱪᱟᱹᱞᱩ ᱟᱠᱟᱱᱟ᱾ 33ᱴᱤ ᱠᱚᱞᱮᱡᱽ ᱨᱮ ᱱᱚᱣᱟ ᱨᱮᱱᱟᱜ ᱯᱚᱴᱷᱚᱱ ᱯᱟᱴᱷᱚᱱ ᱪᱟᱞᱟᱜ ᱠᱟᱱᱟ᱾ ᱮᱠᱮᱱ ᱤᱱᱟᱹ ᱥᱩᱢᱩᱝ ᱫᱚ ᱵᱟᱝ, ᱟᱭᱢᱟ ᱜᱚᱵᱷᱢᱮᱱᱴ ᱡᱟᱦᱟᱸ ᱥᱚᱝᱥᱛᱷᱟ ᱠᱚ ᱢᱮᱱᱟᱜᱼᱟ, ᱚᱸᱰᱮ ᱦᱚᱸ ᱥᱟᱱᱛᱟᱲᱤ ᱯᱟᱹᱨᱥᱤ ᱛᱮ ᱯᱟᱲᱦᱟᱣ ᱪᱟᱞᱟᱜ ᱠᱟᱱᱟ᱾ ᱱᱚᱰᱮ ᱵᱚᱱ ᱢᱮᱱ ᱫᱟᱲᱮᱭᱟᱜᱼᱟ, ᱵᱤᱫᱮᱥ ᱨᱮᱦᱚᱸ ᱥᱟᱱᱛᱟᱲᱤ ᱯᱟᱹᱨᱥᱤ ᱛᱮ ᱱᱤᱛᱚᱜ ᱠᱷᱚᱸᱫᱽᱨᱚᱱ ᱠᱟᱹᱢᱤ ᱚᱨᱟᱢ ᱟᱠᱟᱱᱟ᱾ ᱟᱫᱚ ᱱᱚᱜᱼᱚ ᱱᱚᱝᱠᱟᱱ ᱚᱠᱛᱚ ᱨᱮ ᱥᱟᱹᱫᱷᱩ ᱨᱟᱢᱪᱟᱸᱫᱽ ᱢᱩᱨᱢᱩ, ᱯᱚᱱᱰᱤᱛ ᱨᱚᱜᱷᱩᱱᱟᱛᱷ ᱢᱩᱨᱢᱩ, ᱰᱚᱠᱴᱚᱨ ᱰᱚᱢᱚᱱ ᱥᱟᱦᱩ ᱥᱩᱢᱤᱨ, ᱯᱨᱚᱯᱷᱮᱥᱚᱨ ᱥᱩᱨᱤᱛ ᱵᱷᱳᱣᱢᱤᱠ, ᱫᱷᱤᱨᱮᱱ ᱵᱟᱥᱠᱮ, ᱱᱚᱜᱼᱚ ᱱᱚᱝᱠᱟᱱ ᱟᱭᱢᱟ ᱦᱚᱲᱟᱜ ᱜᱚᱲᱚ ᱥᱚᱯᱚᱦᱚᱫ ᱛᱮ ᱛᱮᱦᱮᱧ ᱥᱟᱱᱛᱟᱲᱤ ᱯᱟᱹᱨᱥᱤ ᱨᱮᱱᱟᱜ ᱡᱟᱦᱟᱸ ᱟᱹᱠᱷᱤᱨ, ᱚᱱᱟ ᱫᱚ ᱤᱧ ᱯᱟᱦᱴᱟ ᱠᱷᱚᱱ ᱫᱚ ᱡᱷᱟᱠ ᱡᱷᱟᱠ ᱜᱤᱧ ᱧᱮᱞ ᱮᱫᱟ᱾ ᱫᱟᱨᱟᱭ ᱫᱤᱱ ᱟᱵᱚ ᱫᱚ ᱥᱟᱱᱟᱢ ᱜᱮᱵᱚᱱ ᱵᱟᱲᱟᱭᱟ, ᱟᱵᱚᱨᱮᱱ ᱥᱩᱱᱤᱛᱤ ᱠᱩᱢᱟᱨ ᱪᱟᱴᱟᱨᱡᱤ, ᱟᱪᱟᱨᱡᱚ ᱯᱨᱚᱯᱷᱮᱥᱚᱨ ᱥᱩᱱᱤᱛᱤ ᱠᱩᱢᱟᱨ ᱪᱟᱴᱟᱨᱡᱤ ᱢᱮᱱ ᱞᱮᱫᱟᱭ, ᱡᱩᱫᱤ ᱥᱟᱱᱛᱟᱲᱤ ᱯᱟᱹᱨᱥᱤ ᱥᱟᱱᱛᱟᱲ ᱠᱚ ᱵᱟᱝ ᱠᱚ ᱪᱚᱨᱪᱟᱭᱟ, ᱛᱟᱦᱚᱞᱮ ᱢᱤᱫ ᱫᱤᱱ ᱫᱚ ᱱᱚᱣᱟ 150 ᱵᱚᱪᱷᱚᱨ ᱵᱷᱤᱛᱨᱤ ᱨᱮ ᱱᱚᱣᱟ ᱢᱚᱦᱚᱨ ᱢᱮᱴᱟᱜᱼᱟ᱾ ᱚᱱᱟ ᱫᱤᱱ ᱫᱚ ᱱᱤᱛᱚᱜ ᱫᱚ ᱵᱟᱹᱱᱩᱜᱼᱟ᱾ ᱛᱮᱦᱮᱧ ᱫᱚ ᱟᱹᱰᱤ ᱜᱚᱨᱚᱵᱽ ᱨᱮᱱᱟᱜ ᱫᱤᱱ, ᱨᱟᱹᱥᱠᱟᱹ ᱨᱮᱱᱟᱜ ᱫᱤᱱ᱾ ᱥᱚᱨᱠᱟᱨᱤ ᱯᱟᱦᱴᱟ ᱠᱷᱚᱱ ᱢᱟ ᱱᱚᱣᱟ ᱠᱚ ᱤᱫᱤ ᱠᱟᱛᱮ ᱠᱷᱚᱸᱫᱽᱨᱚᱱ ᱠᱟᱹᱢᱤ ᱪᱟᱞᱟᱜ ᱠᱟᱱ ᱜᱮ᱾ ᱟᱨ ᱢᱤᱫᱴᱟᱝ ᱨᱟᱹᱥᱠᱟᱹ ᱨᱮᱱᱟᱜ ᱠᱟᱛᱷᱟ ᱫᱚ, ᱟᱯᱮ ᱫᱚ ᱥᱟᱱᱟᱢ ᱜᱮᱯᱮ ᱵᱟᱲᱟᱭᱟ, ᱯᱚᱪᱷᱤᱢ ᱵᱟᱝᱞᱟ ᱨᱮ 2004 ᱥᱟᱞ ᱨᱮ ᱯᱚᱪᱷᱤᱢ ᱵᱚᱝᱜᱚ ᱥᱟᱱᱛᱟᱲᱤ ᱮᱠᱟᱰᱮᱢᱤ ᱵᱮᱨᱮᱫ ᱞᱮᱱᱟ᱾ ᱛᱚ ᱟᱨ ᱚᱱᱮ 4 ᱵᱚᱪᱷᱚᱨ ᱨᱮᱱᱟᱜ ᱡᱟᱦᱟᱸ ᱥᱤᱨᱯᱟ ᱪᱟᱞ ᱵᱟᱹᱠᱤ ᱛᱟᱦᱮᱸ ᱠᱟᱱᱟ, ᱚᱱᱟ ᱫᱟᱨᱟᱭ ᱠᱟᱱ 4 ᱢᱮ ᱡᱷᱟᱲᱜᱨᱟᱢ DM ᱦᱚᱞ ᱨᱮ ᱚᱱᱟ ᱯᱩᱨᱚᱥᱠᱟᱨ ᱮᱢ ᱦᱩᱭᱩᱜᱼᱟ᱾ ᱚᱱᱟ ᱦᱚᱛᱮᱡ ᱛᱮ ᱱᱤᱭᱟᱹ ᱚᱠᱛᱚ ᱫᱚ ᱟᱵᱚ ᱴᱷᱮᱱ ᱫᱚ ᱟᱹᱰᱤ ᱥᱟᱹᱜᱩᱱᱟᱱ ᱫᱤᱱ ᱠᱟᱱᱟ᱾ ᱪᱟᱸᱫᱽ ᱢᱩᱨᱢᱩᱣᱟᱜ ᱟᱫᱚᱨᱥᱚ ᱞᱮᱠᱟ ᱛᱮᱜᱮ ᱛᱮᱦᱮᱧ ᱦᱚᱸ ᱱᱚᱰᱮ ᱫᱚ ᱢᱟᱱᱟᱜ ᱠᱟᱱᱟ᱾ ᱮᱱᱟᱝ ᱡᱟᱦᱟᱸ ᱠᱚ ᱚᱱᱮ ᱵᱟᱹᱦᱩᱭ ᱮᱱᱮᱡ ᱫᱟᱢᱟᱠ ᱫᱟᱢᱟᱠ, ᱚᱲᱟᱜ ᱠᱷᱚᱱᱟᱜ ᱵᱟᱦᱨᱮ ᱠᱟᱛᱮ ᱡᱟᱦᱟᱸ ᱠᱚ ᱥᱮᱨᱮᱧ ᱮᱱᱟᱝ ᱠᱚᱵᱚᱱ ᱛᱷᱩᱛᱤ ᱵᱟᱲᱟ ᱠᱮᱫ ᱫᱚ, ᱚᱱᱟ ᱵᱤᱫᱟᱹᱞ ᱟᱨ ᱱᱤᱛᱚᱜᱟᱜ ᱵᱤᱫᱟᱹᱞ ᱫᱚ ᱠᱟᱹᱴᱤᱡ ᱛᱚᱯᱷᱟᱛ ᱟᱠᱟᱱᱟ᱾ ᱩᱱ ᱥᱚᱢᱚᱭ ᱫᱚ ᱚᱱᱠᱟ ᱜᱮ ᱧᱮᱞ ᱞᱮᱫᱟᱭ ᱟᱵᱚᱨᱮᱱ ᱥᱟᱹᱫᱷᱩ ᱨᱟᱢᱪᱟᱸᱫᱽ ᱢᱩᱨᱢᱩ, ᱥᱚᱢᱟᱡᱽ ᱨᱮᱱᱟᱜ ᱡᱟᱦᱟᱸ ᱠᱚ ᱦᱟᱞᱮ ᱰᱟᱞᱮ ᱚᱵᱚᱥᱛᱷᱟ ᱟᱵᱚ ᱦᱚᱲ ᱠᱚ, ᱚᱱᱟᱜᱮ ᱥᱟᱵ ᱨᱟᱠᱟᱵ ᱞᱮᱫᱟᱭ᱾ ᱛᱮᱦᱮᱧ ᱫᱚ ᱟᱵᱚ ᱫᱚ ᱢᱤᱫᱴᱮᱱ ᱱᱟᱣᱟ ᱛᱟᱲᱟᱢ ᱮᱦᱚᱵ ᱦᱩᱭᱩᱜ ᱛᱟᱵᱚᱱᱟ ᱟᱨᱦᱚᱸ᱾ ᱟᱭᱢᱟ ᱜᱮ ᱱᱤᱛᱚᱜᱟᱜ ᱫᱤᱱ ᱨᱮ ᱟᱵᱚᱣᱟᱜ ᱞᱟᱲᱟᱣᱱᱟ ᱨᱮᱱᱟᱜ ᱢᱟ ᱞᱟᱹᱠᱛᱤ ᱢᱮᱱᱟᱜ ᱜᱮ, ᱚᱱᱟ ᱠᱚ ᱞᱟᱲᱟᱣᱱᱟ ᱟᱹᱱᱤᱡ ᱜᱮ ᱟᱨᱦᱚᱸ ᱟᱵᱚᱣᱟᱜ ᱯᱟᱹᱨᱥᱤ ᱥᱟᱶᱦᱮᱫ ᱫᱚ ᱠᱤᱥᱟᱹᱬᱚᱜᱼᱟ ᱢᱮᱱᱛᱮ ᱤᱧ ᱫᱩᱧ ᱢᱚᱱᱮᱭ ᱛᱟᱵᱚᱱᱟ᱾ ᱰᱟᱠᱛᱟᱨ ᱚᱥᱤᱛ ᱥᱚᱨᱮᱱ, ᱱᱚᱣᱟ ᱨᱮᱱᱟᱜ ᱢᱩᱞ ᱩᱫᱽᱫᱮᱥᱥᱚ ᱫᱚ ᱦᱩᱭᱩᱜ ᱠᱟᱱᱟ ᱟᱵᱚ ᱟᱹᱫᱤᱵᱟᱹᱥᱤ ᱦᱚᱲ ᱠᱚ, ᱥᱟᱱᱛᱟᱲ ᱠᱚ ᱵᱤᱥᱮᱥ ᱠᱟᱭᱛᱮ, ᱨᱮᱸᱜᱮᱡ ᱚᱨᱮᱡ ᱦᱚᱲ ᱠᱚ ᱡᱟᱛᱮ ᱟᱹᱰᱤ ᱥᱚᱞᱦᱮ ᱛᱮ ᱨᱳᱜᱽ ᱵᱤᱜᱷᱤᱱ ᱠᱷᱚᱱ ᱠᱚ ᱵᱟᱧᱪᱟᱜᱼᱟ, ᱚᱱᱟ ᱞᱟᱹᱜᱤᱫ ᱛᱮ ᱢᱤᱫᱴᱟᱝ ᱜᱚᱲᱚ ᱥᱚᱯᱚᱦᱚᱫ ᱞᱮᱠᱟᱛᱮ ᱢᱤᱫᱴᱟᱝ ᱪᱮᱨᱤᱴᱮᱵᱚᱞ ᱰᱤᱥᱯᱮᱱᱥᱟᱨᱤ ᱠᱷᱩᱞᱟᱹᱣ ᱦᱩᱭᱩᱜ ᱠᱟᱱᱟ᱾ ᱱᱤᱭᱟᱹ ᱜᱮ ᱩᱫᱽᱫᱮᱥᱥᱚ ᱫᱚ᱾ ᱤᱧ ᱫᱚ ᱰᱟᱠᱛᱟᱨ ᱥᱩᱨᱡᱚᱱᱟᱛᱷ ᱢᱟᱱᱰᱤ, ᱥᱤᱴᱤ ᱯᱚᱛᱨᱤᱠᱟ ᱨᱮᱱ ᱥᱟᱥᱟᱯᱲᱟᱣᱤᱡ, ᱱᱤᱛᱚᱜ ᱨᱮᱱ ᱥᱟᱥᱟᱯᱲᱟᱣᱤᱡ᱾ ᱱᱚᱣᱟ ᱮᱥᱰᱤᱳ ᱢᱳᱲ, ᱡᱟᱦᱟᱸ ᱫᱚ ᱱᱮᱛᱟᱨ ᱠᱚ ᱧᱩᱛᱩᱢ ᱠᱟᱫᱟ ᱥᱤᱫᱩ ᱠᱟᱹᱱᱦᱩ ᱪᱚᱠ, ᱱᱚᱰᱮ ᱥᱤᱫᱤ ᱯᱟᱛᱷᱟᱢ ᱥᱟᱹᱦᱤ ᱡᱩᱦᱤ ᱛᱮ 126 ᱟᱱᱟᱜ ᱟᱵᱚᱨᱮᱱ ᱟᱹᱜᱤᱞ ᱚᱱᱚᱬᱦᱤᱭᱟᱹ ᱥᱟᱹᱫᱷᱩ ᱨᱟᱢᱪᱟᱸᱫᱽ ᱢᱩᱨᱢᱩᱣᱟᱜ ᱡᱟᱱᱟᱢ ᱢᱟᱦᱟ ᱢᱟᱱᱟᱣ ᱦᱩᱭᱮᱱᱟ᱾ ᱥᱟᱶ ᱥᱟᱶᱛᱮ ᱴᱨᱟᱭᱵᱳ ᱯᱮᱛᱷᱚᱥ, ᱡᱟᱦᱟᱸ ᱫᱚ ᱪᱮᱨᱤᱴᱮᱵᱚᱞ ᱰᱤᱥᱯᱮᱱᱥᱟᱨᱤ ᱠᱟᱱᱟ, ᱱᱚᱣᱟ ᱩᱰᱷᱟᱹᱣ ᱦᱩᱭᱮᱱᱟ᱾ ᱟᱨ ᱱᱚᱣᱟ ᱨᱮ ᱯᱮᱲᱟ ᱠᱚᱢᱟ ᱠᱚ ᱥᱮᱴᱮᱨ ᱠᱟᱱ ᱜᱮ, ᱠᱤᱝᱵᱟ ᱰᱟᱠᱛᱟᱨ ᱞᱮᱠᱟᱛᱮ ᱡᱟᱦᱟᱸᱭ ᱠᱚ ᱫᱩᱲᱩᱵᱼᱟ, ᱩᱱᱠᱩ ᱦᱚᱸᱠᱚ ᱥᱮᱴᱮᱨ ᱞᱮᱱᱟ, ᱡᱮᱞᱮᱠᱟ ᱰᱚᱠᱴᱚᱨ ᱚᱥᱤᱛ ᱥᱚᱨᱮᱱ, ᱚᱸᱰᱮ ᱜᱚᱝᱜᱟᱫᱷᱚᱨ ᱢᱩᱨᱢᱩ, ᱮᱢᱟᱱ ᱮᱢᱟᱱ ᱥᱮᱨ ᱠᱚ ᱛᱟᱦᱮᱸ ᱠᱟᱱᱟ, ᱟᱨ ᱤᱧ ᱢᱟ ᱢᱤᱱᱟᱹᱧ ᱜᱮ᱾ ᱟᱥᱚᱞᱮ ᱴᱨᱟᱭᱵᱳ ᱯᱮᱛᱷᱚᱥ ᱫᱚ ᱱᱚᱣᱟ ᱠᱟᱱᱟ, ᱴᱨᱟᱭᱵᱳ ᱫᱚ ᱚᱱᱟ ᱫᱚ ᱜᱨᱤᱠ ᱴᱟᱨᱢ ᱠᱟᱱᱟ, ᱴᱨᱟᱭᱵᱳ ᱠᱷᱚᱱ ᱜᱮ ᱴᱨᱟᱭᱤᱵᱥ ᱠᱟᱛᱷᱟ ᱦᱮᱡ ᱠᱟᱱᱟ, ᱟᱨ ᱯᱮᱛᱷᱚᱥ ᱠᱷᱚᱱ ᱜᱮ ᱯᱮᱛᱷᱤ᱾ ᱴᱨᱟᱭᱤᱵᱥ ᱢᱟ ᱵᱚᱱ ᱵᱩᱡᱽ ᱫᱟᱲᱮᱭᱟᱜ ᱠᱟᱱ ᱜᱮ ᱪᱮᱫ ᱠᱟᱱᱟ᱾ ᱟᱨ ᱯᱮᱛᱷᱤ ᱫᱚ ᱡᱟᱦᱟᱸᱭ ᱰᱤᱞᱥ ᱟᱭ, ᱡᱟᱦᱟᱸᱭ ᱪᱚᱨᱪᱟᱭᱟᱭ, ᱱᱚᱣᱟ ᱦᱩᱭᱩᱜ ᱠᱟᱱᱟ ᱯᱮᱛᱷᱚᱥ ᱫᱚ᱾ ᱢᱟᱱᱮ ᱟᱹᱫᱤᱵᱟᱹᱥᱤ ᱠᱚᱣᱟᱜ ᱡᱟᱦᱟᱸᱭ ᱪᱚᱨᱪᱟᱭᱟᱭ, ᱚᱱᱟᱜᱮ ᱴᱨᱟᱭᱵᱳ ᱯᱮᱛᱷᱚᱥ᱾ ᱟᱫᱚ ᱱᱚᱰᱮ ᱫᱚ ᱱᱤᱭᱟᱹ ᱦᱟᱞᱮ ᱫᱚ ᱪᱮᱨᱤᱴᱮᱵᱚᱞ ᱰᱤᱥᱯᱮᱱᱥᱟᱨᱤ ᱞᱮᱠᱟ ᱛᱮᱜᱮ, ᱡᱮᱢᱚᱱ ᱮᱞᱳᱯᱮᱛᱷᱤ, ᱦᱳᱢᱤᱭᱳᱯᱮᱛᱷᱤ, ᱪᱮᱫ ᱞᱮᱠᱟ ᱯᱮᱛᱷᱤ ᱠᱟᱛᱷᱟ ᱦᱤᱡᱩᱜ ᱠᱟᱱᱟ, ᱱᱚᱝᱠᱟ ᱜᱮ ᱴᱨᱟᱭᱤᱵᱥ ᱯᱮᱛᱷᱤ, ᱡᱟᱦᱟᱸ ᱫᱚ ᱴᱨᱟᱭᱵᱳ ᱯᱮᱛᱷᱚᱥ ᱵᱚᱱ ᱢᱮᱛᱟᱜ ᱠᱟᱱᱟ᱾ ᱟᱫᱚ ᱪᱤᱠᱤᱛᱥᱟ ᱯᱚᱨᱤᱥᱮᱵᱟ ᱤᱫᱤ ᱠᱟᱛᱮ ᱢᱟ ᱱᱚᱰᱮ ᱮᱢᱜᱮ ᱦᱩᱭᱩᱜᱼᱟ ᱦᱟᱸᱜ ᱯᱚᱨᱤᱥᱮᱵᱟ ᱢᱟ ᱵᱤᱱᱟᱹ ᱜᱚᱱᱚᱝ ᱛᱮ᱾ ᱚᱱᱟ ᱪᱷᱟᱰᱟ ᱟᱞᱮᱭᱟᱜ ᱢᱩᱞ ᱞᱚᱠᱠᱷᱚ ᱫᱚ ᱦᱩᱭᱩᱜ ᱠᱟᱱᱟ ᱱᱚᱣᱟ ᱟᱵᱚᱣᱟᱜ ᱴᱨᱟᱭᱵᱟᱞ ᱢᱮᱰᱤᱥᱤᱱ, ᱡᱟᱦᱟᱸ ᱯᱤ ᱳ ᱵᱳᱰᱤᱝ ᱥᱟᱦᱮᱵᱽ ᱥᱟᱱᱛᱟᱞ ᱢᱮᱰᱤᱥᱤᱱ ᱞᱟᱹᱭ ᱢᱮᱱᱛᱮᱭ ᱞᱟᱹᱭ ᱦᱚᱴᱚ ᱟᱠᱟᱫᱟ, ᱚᱱᱟ ᱥᱟᱱᱛᱟᱞ ᱢᱮᱰᱤᱥᱤᱱ ᱚᱠᱟ ᱞᱮᱠᱟᱛᱮ ᱵᱤᱜᱽᱜᱟᱱ ᱵᱷᱤᱛᱛᱤᱠ ᱚᱱᱟ ᱢᱤᱫᱴᱮᱱ ᱯᱨᱳᱜᱨᱮᱥ ᱜᱟᱱᱚᱜᱼᱟ, ᱩᱱᱱᱚᱛᱤ ᱜᱟᱱᱚᱜᱼᱟ᱾ ᱟᱹᱰᱤ ᱨᱟᱱ ᱨᱮᱦᱮᱫ ᱫᱟᱨᱮ ᱱᱟᱹᱲᱤ ᱠᱚᱜᱮ ᱠᱟᱹᱢᱤᱭᱟᱭ, ᱢᱮᱱᱠᱷᱟᱱ ᱪᱮᱫᱟᱜ ᱮ ᱠᱟᱹᱢᱤᱭᱟᱭ, ᱟᱵᱚᱨᱮᱱ ᱚᱡᱷᱟ ᱠᱚ ᱠᱚᱵᱤᱨᱟᱡᱽ ᱠᱚ ᱩᱱᱟᱹᱜ ᱵᱟᱝ ᱠᱚ ᱵᱟᱲᱟᱭᱟ᱾ ᱟᱫᱚ ᱱᱚᱜᱼᱚ ᱱᱟ ᱜᱮ ᱟᱞᱮ ᱞᱮ ᱠᱩᱨᱩᱢᱩᱴᱩᱭᱮᱫᱟ᱾ ᱠᱚᱞᱮᱡᱽ ᱤᱭᱩᱱᱤᱵᱷᱟᱨᱥᱤᱴᱤ ᱨᱮᱱ ᱡᱟᱦᱟᱸ ᱟᱵᱚᱨᱮᱱ ᱥᱟᱭᱮᱱᱴᱤᱥᱴ ᱠᱚ ᱢᱮᱱᱟᱜ ᱠᱚᱣᱟ, ᱟᱢᱫᱟ ᱜᱮ ᱢᱮᱱᱟᱜ ᱠᱚᱣᱟ ᱱᱮᱛᱟᱨ ᱫᱚ, ᱮᱜᱽᱨᱤᱠᱟᱞᱪᱟᱨ ᱨᱮᱱ ᱥᱟᱭᱮᱱᱴᱤᱥᱴ ᱠᱚ ᱢᱮᱱᱟᱜ ᱠᱚᱣᱟ, ᱩᱱᱠᱩᱣᱟᱜ ᱜᱚᱲᱚ ᱥᱚᱯᱚᱦᱚᱫ ᱠᱟᱛᱮ ᱱᱚᱣᱟ ᱨᱮᱱᱟᱜ ᱠᱷᱚᱸᱫᱽᱨᱚᱸᱫᱽ ᱦᱩᱭᱩᱜᱼᱟ, ᱫᱟᱨᱮ ᱱᱟᱹᱲᱤ ᱠᱚᱨᱮᱱᱟᱜ ᱠᱷᱚᱸᱫᱽᱨᱚᱸᱫᱽ ᱦᱩᱭᱩᱜᱼᱟ᱾ ᱟᱨ ᱯᱨᱚᱯᱟᱨ ᱢᱤᱫᱴᱮᱱ ᱰᱳᱡᱽ ᱡᱟᱛᱮ ᱴᱷᱟᱲᱚ ᱜᱚᱴᱟᱭ ᱜᱟᱱᱚᱜ ᱢᱟ, ᱱᱚᱜᱼᱚ ᱱᱚᱣᱟ ᱨᱮᱱᱟᱜ ᱞᱮ ᱠᱩᱨᱩᱢᱩᱴᱩᱭᱮᱫᱟ᱾ ᱚᱱᱟ ᱥᱟᱶᱛᱮ ᱱᱚᱰᱮ ᱱᱚᱣᱟ ᱟᱵᱚᱨᱮᱱ ᱟᱹᱜᱤᱞ ᱚᱱᱚᱬᱦᱤᱭᱟᱹ ᱥᱟᱹᱫᱷᱩ ᱨᱟᱢᱪᱟᱸᱫᱽ ᱢᱩᱨᱢᱩᱣᱟᱜ ᱡᱟᱱᱟᱢ ᱢᱟᱦᱟ ᱢᱟᱱᱟᱣ ᱦᱩᱭᱮᱱ ᱜᱮ᱾ ᱟᱨ ᱢᱤᱫᱴᱟᱝ ᱞᱟᱹᱭ ᱤᱧ ᱦᱤᱲᱤᱧ ᱟᱠᱟᱫᱟ, ᱱᱚᱰᱮ ᱥᱚᱯᱛᱟᱦᱚ ᱨᱮ ᱯᱮ ᱫᱤᱱ ᱦᱟᱸᱜ ᱰᱚᱠᱴᱚᱨ ᱚᱥᱤᱛ ᱥᱚᱨᱮᱱ ᱫᱚᱭ ᱫᱩᱲᱩᱵᱼᱟ᱾ ᱛᱤᱨᱮᱭ ᱫᱩᱲᱩᱵᱼᱟ ᱚᱱᱟ ᱫᱚ ᱟᱹᱣᱨᱤ ᱦᱟᱸᱜ ᱜᱚᱴᱟᱜᱼᱟ ᱦᱟᱸᱜ᱾ ᱟᱨ ᱤᱧ ᱢᱟ ᱢᱤᱱᱟᱹᱧ ᱜᱮ, ᱥᱮᱛᱟᱜ ᱠᱷᱚᱱ ᱟᱹᱭᱩᱵ ᱦᱟᱹᱵᱤᱡ ᱤᱧ ᱢᱟ ᱢᱤᱱᱟᱹᱧ ᱜᱮ᱾ ᱥᱟᱶ ᱥᱟᱶᱛᱮ ᱢᱮᱱᱟᱭᱟ ᱟᱵᱚᱨᱮᱱ ᱴᱨᱟᱭᱵᱟᱞ ᱢᱮᱰᱤᱥᱤᱱ ᱮᱠᱥᱯᱟᱨᱴ ᱜᱚᱝᱜᱟᱫᱷᱚᱨ ᱢᱩᱨᱢᱩ ᱢᱚᱦᱟᱥᱚᱭ, ᱢᱮᱱᱟᱭᱟ ᱰᱚᱠᱴᱚᱨ ᱱᱤᱨᱢᱚᱞ ᱦᱟᱸᱥᱫᱟ, ᱩᱱᱤ ᱫᱚ ᱥᱤᱱᱤᱭᱚᱨ ᱟᱭᱩᱨᱵᱮᱫᱤᱠ ᱢᱮᱰᱤᱠᱮᱞ ᱚᱯᱷᱤᱥᱟᱨ ᱠᱟᱱᱟᱭ᱾ ᱟᱨᱦᱚᱸ ᱥᱟᱶ ᱥᱟᱶᱛᱮ ᱟᱨᱚ ᱮᱴᱟᱜ